ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱥᱤᱛᱩᱝ ᱫᱤᱱ ᱥᱮᱴᱮᱨ ᱞᱮᱱᱠᱷᱟᱱ ᱜᱮ ᱱᱚᱣᱟ ᱵᱤᱨ ᱵᱩᱨᱩ, ᱫᱟᱨᱮ ᱱᱟᱹᱲᱤ ᱱᱟᱣᱟ ᱥᱟᱠᱟᱢ ᱥᱟᱜᱮᱱᱚᱜᱼᱟ᱾ ᱚᱱᱟ ᱥᱟᱶ ᱥᱟᱶᱛᱮ ᱢᱟᱨᱮᱱᱟᱜ ᱦᱟᱲᱟᱢ ᱥᱟᱠᱟᱢ ᱠᱚᱫᱚ ᱚᱛ ᱨᱮ ᱧᱩᱨᱩᱜᱼᱟ᱾ ᱚᱱᱟ ᱧᱩᱨ ᱥᱟᱠᱟᱢ ᱪᱮᱛᱟᱱ ᱨᱮᱜᱮ ᱨᱟᱪᱚᱵ ᱨᱟᱪᱚᱵ ᱛᱟᱲᱟᱢ ᱚᱠᱚᱭ ᱚᱱᱚᱞᱤᱭᱟᱹ ᱫᱚ ᱢᱚᱱ ᱠᱩᱥᱤ ᱵᱩᱡᱷᱟᱹᱣᱟᱭ, ᱢᱮᱱᱠᱷᱟᱱ ᱚᱠᱚᱭ ᱦᱚᱲ ᱫᱚ ᱚᱱᱟ ᱪᱮᱛᱟᱱ ᱨᱮ ᱥᱮᱸᱜᱮᱞ ᱡᱩᱸᱰᱤᱭᱟᱜ ᱟᱹᱰᱤ ᱨᱟᱹᱥᱠᱟᱹᱭ ᱵᱩᱡᱷᱟᱹᱣᱟ᱾ ᱱᱚᱝᱠᱟ ᱜᱮ ᱡᱟᱹᱱᱤᱡ ᱠᱟᱱᱟ ᱱᱚᱝᱠᱟᱱᱟᱜ ᱵᱟᱥᱛᱚᱵ ᱪᱤᱛᱟᱹᱨ ᱫᱚ᱾ ᱪᱮᱫᱟᱜ ᱥᱮ ᱵᱟᱝᱢᱟ ᱡᱟᱦᱟᱸᱭ ᱡᱤᱵᱽᱼᱡᱤᱭᱟᱹᱞᱤ ᱵᱤᱨ ᱵᱩᱨᱩ ᱛᱟᱞᱟᱨᱮ ᱜᱤᱨᱟᱹᱵᱟᱹᱥᱤ ᱠᱟᱛᱮ ᱢᱮᱱᱟᱜ ᱠᱚᱣᱟ, ᱩᱱᱠᱩ ᱠᱚᱫᱚ ᱟᱠᱚᱣᱟᱜ ᱚᱲᱟᱜ ᱫᱩᱣᱟᱹᱨ ᱨᱟᱹᱯᱩᱫᱚᱜ ᱠᱟᱱ, ᱟᱠᱚᱣᱟᱜ ᱚᱲᱟᱜ ᱫᱩᱣᱟᱹᱨ ᱫᱷᱟᱥᱩᱲᱚᱜ ᱠᱟᱱ, ᱱᱚᱣᱟ ᱠᱷᱟᱹᱛᱤᱨ ᱵᱚᱛᱚᱨ ᱥᱟᱛᱟᱞᱟᱜ ᱨᱟᱜ ᱦᱚᱢᱚᱨ ᱡᱚᱝ ᱠᱟᱱᱟ ᱠᱚ᱾ ᱟᱨ ᱢᱟᱹᱱᱢᱤ ᱠᱷᱟᱱ ᱨᱟᱹᱥᱠᱟᱹ ᱠᱷᱟᱫ ᱠᱷᱟᱫ ᱞᱟᱸᱫᱟ ᱟᱛᱮᱫ ᱥᱮᱸᱜᱮᱞ ᱨᱮᱱᱟᱜ ᱫᱷᱩᱣᱟᱹ ᱠᱚ ᱧᱮᱞᱟᱜ ᱠᱟᱱᱟ᱾ ᱥᱮᱸᱜᱮᱞ ᱡᱩᱞᱩᱜ ᱠᱟᱱ ᱫᱟᱹᱣ ᱫᱟᱹᱣ, ᱚᱱᱟ ᱧᱮᱞᱛᱮ ᱨᱟᱹᱥᱠᱟᱹ ᱠᱚ ᱟᱴᱠᱟᱨ ᱮᱫᱟ᱾ ᱪᱮᱫᱟᱜ ᱥᱮ ᱵᱟᱝᱢᱟ ᱵᱤᱨ ᱵᱩᱨᱩ ᱨᱮᱱᱟᱜ ᱚᱛ ᱠᱚ ᱡᱟᱦᱟᱸ ᱠᱚ ᱨᱚᱦᱚᱲ ᱥᱟᱠᱟᱢ ᱛᱮ ᱡᱚᱵᱽᱨᱟᱣ ᱟᱠᱟᱱ ᱛᱟᱦᱮᱸᱫ, ᱚᱱᱟ ᱠᱚ ᱥᱟᱯᱷᱟᱜ ᱠᱟᱱᱟ᱾ ᱢᱮᱱᱠᱷᱟᱱ ᱱᱚᱣᱟ ᱛᱤᱱᱟᱹᱜ ᱜᱟᱱ ᱢᱟᱹᱱᱢᱤᱭᱟᱜ ᱱᱟᱯᱟᱭ ᱟᱨ ᱵᱷᱟᱜᱮ ᱦᱩᱭᱩᱜ ᱠᱟᱱᱟ ᱢᱮᱱᱛᱮ ᱚᱠᱟ ᱞᱮᱠᱟ ᱵᱚᱱ ᱢᱚᱱᱮᱭᱮᱫᱟ ᱥᱟᱱᱟᱢ ᱠᱚ? ᱱᱚᱣᱟ ᱠᱤ ᱥᱟᱹᱨᱤᱜᱮ ᱢᱟᱹᱱᱢᱤᱭᱟᱜ ᱵᱷᱟᱹᱞᱟᱹᱭ ᱨᱮᱱᱟᱜ ᱠᱟᱱᱟ ᱥᱮ ᱢᱟᱹᱱᱢᱤᱭᱟᱜ ᱱᱟᱯᱟᱭ ᱨᱮᱱᱟᱜ ᱱᱤᱥᱟᱹᱱ ᱠᱟᱱᱟ? ᱥᱟᱬᱮᱥᱤᱭᱟᱹ ᱠᱚᱠᱚ ᱢᱮᱢᱮᱱ ᱠᱟᱱᱟ, ᱱᱚᱣᱟ ᱫᱷᱟᱹᱨᱛᱤ ᱵᱟᱹᱭ ᱵᱟᱹᱭ ᱛᱮ ᱞᱚᱞᱚ ᱤᱫᱤᱜ ᱠᱟᱱᱟ᱾ ᱟᱨ ᱢᱟᱹᱱᱢᱤ ᱦᱚᱸ ᱱᱚᱣᱟ ᱤᱫᱤ ᱠᱟᱛᱮ, ᱱᱚᱣᱟ ᱵᱟᱨᱮᱛᱮ ᱵᱟᱝᱵᱚᱱ ᱩᱭᱦᱟᱹᱨ ᱵᱷᱟᱵᱽᱱᱟ ᱞᱮᱠᱷᱟᱱ ᱢᱤᱫ ᱫᱤᱱ ᱚᱱᱠᱟᱱ ᱚᱠᱛᱚ ᱥᱮᱴᱮᱨᱚᱜᱼᱟ, ᱥᱟᱹᱨᱤᱜᱮ ᱟᱵᱚ ᱱᱚᱣᱟ ᱫᱷᱟᱹᱨᱛᱤ ᱯᱩᱨᱤ ᱨᱮ ᱵᱟᱧᱪᱟᱣ ᱫᱚ ᱟᱹᱰᱤ ᱟᱱᱟᱴ ᱟᱨ ᱢᱩᱥᱠᱤᱞ ᱨᱮᱜᱮ ᱥᱮᱴᱮᱨᱚᱜᱼᱟ ᱵᱚᱱ᱾ ᱱᱚᱝᱠᱟᱱᱟᱜ ᱜᱮ ᱦᱚᱭᱛᱳ ᱟᱜᱟᱢ ᱫᱤᱱ ᱥᱮᱴᱮᱨᱚᱜ ᱠᱟᱱᱟ᱾ ᱢᱮᱱᱠᱷᱟᱱ ᱱᱚᱣᱟ ᱤᱫᱤ ᱠᱟᱛᱮ ᱟᱵᱚ ᱛᱤᱱᱟᱹᱜ ᱜᱟᱱ ᱵᱚᱱ ᱥᱚᱱᱛᱚᱨᱚᱜ ᱠᱟᱱᱟ? ᱱᱚᱜᱼᱚᱭ ᱱᱚᱰᱮᱱᱟᱜ ᱪᱤᱛᱟᱹᱨ ᱜᱮᱵᱚᱱ ᱧᱮᱞ ᱢᱟ᱾ ᱱᱚᱣᱟ ᱫᱚ ᱵᱟᱸᱠᱩᱲᱟ ᱡᱮᱞᱟ ᱨᱮᱭᱟᱜ ᱨᱟᱱᱤᱵᱟᱸᱫᱷ ᱵᱞᱚᱠ, ᱮᱠᱟᱞ ᱵᱤᱨ ᱵᱷᱤᱛᱨᱤ ᱥᱮ ᱡᱚᱝᱜᱚᱞ ᱢᱚᱦᱚᱞ ᱢᱮᱱᱛᱮ ᱡᱟᱦᱟᱸ ᱵᱚᱱ ᱵᱩᱡᱷᱟᱹᱣᱟ, ᱰᱮᱱᱥ ᱯᱷᱚᱨᱮᱥᱴ᱾ ᱮᱠᱟᱞ ᱱᱚᱣᱟ ᱡᱟᱭᱜᱟ ᱠᱚᱨᱮ ᱫᱚ ᱵᱤᱨ ᱨᱮᱱ ᱡᱤᱵᱽᱼᱡᱤᱭᱟᱹᱞᱤ ᱥᱟᱶᱛᱮ ᱵᱤᱨ ᱵᱩᱨᱩ ᱨᱮᱱᱟᱜ ᱟᱹᱰᱤ ᱜᱟᱹᱦᱤᱨ ᱵᱤᱨ ᱵᱩᱨᱩ ᱠᱟᱱᱟ᱾ ᱫᱟᱨᱮ ᱱᱟᱹᱲᱤ ᱡᱮᱞᱮᱠᱟ ᱢᱮᱱᱟᱜᱼᱟ, ᱚᱱᱟ ᱥᱟᱶ ᱥᱟᱶᱛᱮ ᱵᱤᱨ ᱨᱮᱱ ᱡᱤᱵᱽᱼᱡᱤᱭᱟᱹᱞᱤ, ᱢᱟᱨᱟᱜ ᱮᱢᱟᱱ ᱠᱚᱦᱚᱸ ᱢᱮᱱᱟᱜ ᱠᱚᱣᱟ᱾ ᱢᱮᱱᱠᱷᱟᱱ ᱱᱚᱣᱟ ᱠᱚ ᱴᱷᱟᱶ ᱨᱮ ᱥᱮᱸᱜᱮᱞ ᱡᱩᱸᱰᱤ ᱠᱟᱛᱮ ᱱᱚᱣᱟ ᱠᱚ ᱥᱟᱯᱷᱟ ᱦᱩᱭᱩᱜ ᱠᱟᱱᱟ᱾ ᱱᱚᱣᱟ ᱠᱚᱫᱚ ᱛᱤᱱᱟᱹᱜ ᱜᱟᱱ ᱱᱟᱯᱟᱭ ᱟᱨ ᱵᱷᱟᱜᱮ ᱦᱩᱭᱩᱜ ᱠᱟᱱᱟ, ᱚᱱᱟ ᱫᱚ ᱚᱠᱛᱚ ᱜᱮ ᱞᱟᱹᱭᱟᱭ, ᱚᱠᱛᱚ ᱜᱮ ᱵᱤᱪᱟᱹᱨᱟᱭ᱾ ᱧᱮᱞᱮᱜᱼᱟ ᱡᱮ ᱵᱤᱨ ᱵᱩᱨᱩ ᱞᱚᱜ ᱠᱟᱱᱟ, ᱱᱚᱣᱟᱛᱮ ᱢᱟᱱᱮ ᱟᱯᱟᱱ ᱟᱹᱯᱤᱱ ᱡᱩᱫᱤ ᱚᱲᱟᱜ ᱞᱚᱜ ᱛᱟᱵᱚᱱᱟ, ᱟᱵᱚᱣᱟᱜ ᱪᱮᱫ ᱫᱚᱥᱟ ᱦᱩᱭᱩᱜᱼᱟ? ᱱᱚᱝᱠᱟ ᱜᱮ ᱱᱚᱣᱟ ᱵᱤᱨ ᱵᱩᱨᱩ ᱨᱮᱱ ᱡᱟᱦᱟᱸ ᱛᱤᱱᱟᱹᱜ ᱡᱤᱵᱽᱼᱡᱤᱭᱟᱹᱞᱤ ᱢᱮᱱᱟᱜ ᱠᱚᱣᱟ, ᱱᱚᱰᱮ ᱢᱟᱨᱟᱜ ᱦᱳᱠ, ᱦᱚᱨᱤᱱ ᱦᱳᱠ, ᱵᱟ ᱡᱟᱦᱟᱱ ᱡᱤᱵᱽᱼᱡᱤᱭᱟᱹᱞᱤ ᱜᱮ ᱢᱮᱱᱟᱜ ᱠᱚᱣᱟ, ᱱᱩᱠᱩ ᱠᱚᱣᱟᱜ ᱦᱚᱸᱛᱚ ᱚᱲᱟᱜ ᱫᱚ ᱞᱚᱜ ᱠᱟᱱᱟ᱾ ᱱᱩᱠᱩᱣᱟᱜ ᱫᱚᱥᱟ ᱦᱚᱸ ᱠᱤᱱᱛᱩ ᱟᱵᱚ ᱢᱟᱹᱱᱢᱤ ᱞᱮᱠᱟ ᱜᱮ ᱦᱩᱭᱩᱜ ᱠᱟᱱᱟ᱾ ᱛᱟᱦᱚᱞᱮ ᱟᱵᱚ ᱩᱭᱦᱟᱹᱨ ᱞᱟᱹᱠᱛᱤ ᱠᱟᱱᱟ ᱡᱮ ᱟᱵᱚᱣᱟᱜ ᱱᱚᱣᱟ ᱡᱤᱵᱽ ᱡᱚᱜᱚᱛ ᱥᱮ ᱱᱚᱣᱟ ᱞᱟᱭᱚᱝ ᱵᱟᱧᱪᱟᱣ ᱞᱟᱹᱜᱤᱫ ᱛᱮ ᱱᱩᱠᱩ ᱦᱚᱸ ᱵᱟᱧᱪᱟᱣ ᱫᱚᱦᱚ ᱮᱠᱟᱞ ᱞᱟᱹᱠᱛᱤ ᱠᱟᱱᱟ᱾ ᱱᱚᱝᱠᱟ ᱠᱟᱛᱮ ᱡᱩᱫᱤ ᱟᱵᱚ ᱵᱤᱨ ᱵᱩᱨᱩ ᱵᱚᱱ ᱟᱛᱟᱨ ᱜᱤᱰᱤ ᱠᱟᱜᱼᱟ, ᱫᱟᱨᱮ ᱯᱟᱞᱟ ᱟᱛᱟᱨ ᱜᱤᱰᱤᱜᱼᱟ, ᱡᱚᱢ ᱚᱱᱮ ᱜᱷᱟᱥ ᱠᱚ ᱟᱛᱟᱨ ᱜᱤᱰᱤᱜᱼᱟ, ᱛᱟᱦᱚᱞᱮ ᱠᱷᱟᱱ ᱱᱩᱠᱩ ᱡᱟᱦᱟᱸ ᱛᱤᱱᱟᱹᱜ ᱱᱚᱣᱟ ᱵᱤᱨ ᱵᱩᱨᱩ ᱨᱮ ᱡᱟᱦᱟᱸ ᱛᱤᱱᱟᱹᱜ ᱵᱟᱥᱟ ᱠᱟᱛᱮ ᱦᱮᱱᱟᱜ ᱠᱚ ᱥᱮ ᱵᱤᱨ ᱵᱩᱨᱩ ᱜᱮ ᱡᱟᱦᱟᱸᱭ ᱚᱲᱟᱜ ᱫᱩᱣᱟᱹᱨ ᱠᱟᱱ, ᱩᱱᱠᱩ ᱡᱤᱭᱟᱹᱞᱤ ᱠᱚᱠᱚ ᱜᱩᱡᱩᱜᱼᱟ᱾ ᱢᱤᱫ ᱫᱤᱱ ᱦᱤᱞᱳᱜ ᱟᱵᱚᱣᱟᱜ ᱦᱚᱸᱛᱚ ᱱᱚᱣᱟ ᱡᱟᱦᱟᱸ ᱡᱤᱵᱽ ᱡᱚᱜᱚᱛ, ᱠᱷᱟᱫᱽᱫᱚ ᱥᱨᱤᱝᱠᱷᱚᱞ ᱡᱟᱦᱟᱸ ᱢᱮᱱᱟᱜᱼᱟ, ᱱᱚᱣᱟ ᱠᱚ ᱱᱚᱥᱴᱚᱜᱼᱟ, ᱵᱷᱟᱨᱥᱟᱢᱢᱚ ᱱᱚᱥᱴᱚᱜᱼᱟ, ᱮᱵᱚᱝ ᱵᱟᱹᱭ ᱵᱟᱹᱭ ᱛᱮ ᱟᱵᱚ ᱦᱚᱸ ᱜᱩᱡᱩᱜ ᱰᱟᱦᱟᱨ ᱛᱮᱵᱚᱱ ᱢᱚᱦᱰᱟᱜᱼᱟ᱾ ᱱᱚᱣᱟ ᱱᱤᱛᱚᱜ ᱨᱮᱜᱮ ᱟᱵᱚᱣᱟᱜ ᱩᱭᱦᱟᱹᱨ ᱫᱚᱨᱠᱟᱨ ᱠᱟᱱᱟ ᱡᱮ ᱱᱚᱣᱟ ᱥᱮᱸᱜᱮᱞ ᱡᱩᱸᱰᱤᱠᱟᱜ ᱫᱚ ᱢᱚᱱᱮ ᱦᱩᱭᱩᱜᱼᱟ ᱡᱮ ᱱᱤᱡᱮ ᱜᱮ ᱢᱚᱱᱮ ᱠᱟᱜ ᱦᱩᱭᱩᱜᱼᱟ ᱡᱮ ᱱᱚᱣᱟ ᱫᱚ ᱤᱧᱟᱹᱜ ᱚᱲᱟᱜ ᱫᱩᱣᱟᱹᱨ ᱨᱮᱜᱮ ᱥᱮᱸᱜᱮᱞ ᱤᱧ ᱡᱩᱸᱰᱤᱭᱟᱫᱟ ᱢᱮᱱᱛᱮ᱾ ᱮᱱᱠᱷᱟᱱ ᱟᱵᱚ ᱡᱤᱵᱽᱼᱡᱤᱭᱟᱹᱞᱤ ᱠᱚᱵᱚᱱ ᱵᱟᱧᱪᱟᱣ ᱫᱟᱲᱮᱭᱟᱠᱚᱣᱟ, ᱱᱚᱣᱟ ᱫᱷᱟᱹᱨᱛᱤ ᱵᱚᱱ ᱵᱟᱧᱪᱟᱣ ᱫᱟᱲᱮᱭᱟᱜᱼᱟ᱾ ᱛᱟᱭᱚᱢ ᱫᱟᱨᱟᱢ ᱱᱚᱣᱟ ᱡᱟᱦᱟᱸ ᱜᱞᱳᱵᱟᱞ ᱳᱣᱟᱨᱢᱤᱝ ᱥᱮ ᱵᱤᱥᱥᱚ ᱩᱥᱱᱟᱭᱚᱱ ᱡᱟᱦᱟᱸ ᱵᱚᱱ ᱞᱟᱹᱭᱮᱜᱼᱟ, ᱱᱚᱣᱟ ᱵᱚᱱ ᱴᱮᱠᱟᱣ ᱫᱟᱨᱟᱢ ᱫᱟᱲᱮᱭᱟᱜᱼᱟ᱾ ᱛᱚ ᱱᱚᱣᱟ ᱜᱤᱧ ᱢᱮᱱᱟ ᱥᱟᱱᱟᱢ ᱠᱚᱴᱷᱮᱱ, ᱡᱚᱛᱚ ᱦᱚᱲ ᱠᱚᱴᱷᱮᱱ ᱱᱚᱣᱟ ᱜᱮ ᱤᱧᱟᱹᱜ ᱟᱨᱫᱟᱥ ᱛᱟᱦᱮᱱᱟ ᱥᱮ ᱱᱮᱦᱚᱨ ᱛᱟᱦᱮᱱᱟ ᱡᱳᱨ ᱛᱤ ᱛᱮ, ᱡᱮ ᱫᱟᱭᱟ ᱠᱟᱛᱮᱫ ᱵᱤᱨ ᱨᱮ ᱥᱮᱸᱜᱮᱞ ᱟᱞᱚᱵᱚᱱ ᱡᱩᱸᱰᱤᱭᱟ᱾ ᱡᱤᱵᱽ ᱡᱚᱜᱚᱛ ᱥᱟᱶᱛᱮ, ᱡᱤᱵᱽᱼᱡᱤᱭᱟᱹᱞᱤ ᱥᱟᱶᱛᱮ ᱟᱵᱚ ᱦᱚᱸ ᱱᱟᱭᱛᱮ ᱱᱟᱯᱟᱭ ᱛᱮᱵᱚᱱ ᱵᱟᱧᱪᱟᱣ ᱫᱟᱲᱮᱭᱟᱜ ᱢᱟ, ᱱᱚᱣᱟ ᱞᱟᱹᱜᱤᱫ ᱜᱮ ᱤᱧᱟᱹᱜ ᱟᱨᱫᱟᱥ ᱛᱟᱦᱮᱱᱟ᱾ ᱢᱟ ᱮᱱᱠᱷᱟᱱ ᱡᱚᱦᱟᱨ᱾ ᱤᱧᱟᱹᱜ ᱩᱯᱨᱩᱢ ᱫᱚ ᱢᱟᱹᱱ ᱵᱤᱨᱮᱱᱫᱨᱚᱱᱟᱛᱷ ᱠᱤᱥᱠᱩ, ᱢᱤᱫ ᱯᱨᱟᱭᱢᱟᱨᱤ ᱢᱟᱪᱮᱫ ᱠᱟᱹᱱᱟᱹᱧ, ᱥᱟᱶᱛᱮ ᱚᱱᱚᱞᱤᱭᱟᱹ ᱦᱚᱸ ᱠᱟᱹᱱᱟᱹᱧ᱾ ᱛᱚ ᱫᱤᱱᱟᱹᱢ ᱦᱤᱞᱳᱜ ᱞᱮᱠᱟᱜᱮ, ᱢᱟᱱᱮ ᱵᱤᱥᱮᱥ ᱠᱚᱨᱮ ᱱᱚᱜᱼᱚ ᱱᱟ ᱥᱤᱛᱩᱝ ᱫᱤᱱ, ᱢᱟᱱᱮ ᱥᱠᱩᱞ ᱛᱮ ᱦᱤᱡᱩᱜ ᱥᱮᱱᱚᱜ ᱨᱮ ᱱᱚᱜᱼᱚ ᱱᱚᱝᱠᱟ ᱥᱟᱠᱟᱢ ᱠᱚ ᱡᱚᱠᱷᱚᱱ ᱧᱩᱨ ᱠᱚᱜᱼᱟ ᱱᱚᱝᱠᱟ, ᱟᱫᱚ ᱴᱷᱤᱠ ᱱᱚᱜᱼᱚ ᱱᱚᱝᱠᱟᱱ ᱢᱟᱸᱡᱟᱱ ᱢᱟᱸᱡᱟᱱ ᱚᱠᱛᱚ ᱨᱩᱣᱟᱹᱲ ᱥᱚᱢᱚᱭ ᱡᱮ ᱦᱚᱞᱟ ᱦᱚᱸ ᱡᱚᱛᱷᱮᱥᱴᱚ ᱥᱮᱸᱜᱮᱞ ᱫᱷᱚᱨᱟᱣ ᱞᱮᱱ ᱛᱟᱦᱮᱱᱟ, ᱛᱚ ᱡᱚᱛᱷᱮᱥᱴᱚ ᱛᱚᱛᱯᱚᱨᱚᱛᱟᱨ ᱥᱚᱦᱤᱛ ᱮᱵᱚᱝ ᱦᱟᱱᱛᱮ ᱠᱷᱚᱱᱟᱜ ᱨᱟᱱᱤᱵᱟᱸᱫᱷ ᱯᱷᱚᱨᱮᱥᱴ ᱨᱮᱱ ᱡᱟᱦᱟᱸ ᱛᱤᱱᱟᱹᱜ ᱜᱮ ᱥᱴᱟᱯ ᱨᱮᱱ ᱥᱚᱝᱠᱷᱟ ᱠᱚᱢ ᱛᱟᱦᱮᱱ ᱚᱵᱚᱥᱛᱷᱟ ᱨᱮᱦᱚᱸ, ᱛᱚᱵᱩ ᱚᱸᱰᱮ ᱡᱚᱛᱷᱟ ᱥᱚᱢᱵᱷᱚᱵ ᱠᱚ ᱪᱮᱥᱴᱟ ᱞᱮᱫᱟ᱾ ᱛᱚ ᱛᱤᱦᱤᱧ ᱫᱚ ᱧᱮᱞᱚᱜ ᱠᱟᱱᱟ ᱡᱮ ᱨᱟᱭᱜᱚᱲ, ᱢᱟᱱᱮ ᱡᱷᱤᱞᱤᱢᱤᱞᱤ ᱨᱮᱧᱡᱽ ᱨᱮᱱᱟᱜ ᱢᱤᱫᱴᱟᱝ ᱮᱨᱤᱭᱟ ᱨᱮ, ᱚᱱᱠᱟ ᱨᱟᱭᱜᱚᱲ ᱢᱳᱲ ᱨᱮᱱᱟᱜ ᱟᱥᱯᱟᱥ ᱨᱮ ᱱᱚᱝᱠᱟ ᱥᱮᱸᱜᱮᱞ ᱫᱷᱚᱨᱟᱣ ᱟᱠᱟᱱᱟ᱾ ᱟᱞᱮᱭᱟᱜ ᱢᱚᱱᱚᱥᱚᱛᱛᱚ ᱜᱮᱭᱟᱱ ᱦᱤᱥᱟᱹᱵ ᱛᱮ ᱱᱤᱡᱮ ᱛᱮᱦᱚᱸ ᱞᱮ ᱤᱬᱤᱡᱟ ᱡᱩᱫᱤ ᱞᱮ ᱧᱮᱞ ᱧᱟᱢᱟ, ᱟᱨ ᱵᱟᱠᱷᱟᱱ ᱰᱤᱯᱟᱨᱴᱢᱮᱱᱴ ᱯᱟᱦᱴᱟ ᱠᱷᱚᱱ ᱦᱚᱸ ᱟᱞᱮ ᱠᱚ ᱡᱟᱱᱟᱣ ᱟᱞᱮᱭᱟ᱾ ᱚᱱᱟ ᱦᱤᱥᱟᱹᱵ ᱛᱮ ᱟᱞᱮ ᱱᱚᱰᱮ ᱞᱮ ᱥᱮᱴᱮᱨᱚᱜ ᱛᱮ ᱡᱚᱛᱚᱴᱟ ᱪᱮᱥᱴᱟᱭᱟᱞᱮ ᱤᱬᱤᱡ ᱨᱮᱱᱟᱜ ᱪᱮᱥᱴᱟᱭ ᱫᱟᱞᱮ᱾ ᱟᱪᱪᱷᱟ, ᱟᱯᱮ ᱫᱚ ᱚᱠᱟ ᱚᱠᱟ ᱰᱤᱯᱟᱨᱴᱢᱮᱱᱴ ᱠᱟᱱᱟ ᱯᱮ? ᱟᱞᱮ ᱫᱚ ᱥᱤᱵᱷᱤᱠ ᱯᱩᱞᱤᱥ ᱰᱤᱯᱟᱨᱴᱢᱮᱱᱴ᱾ ᱟᱪᱪᱷᱟ, ᱚᱠᱟ ᱚᱠᱟ ᱛᱷᱟᱱᱟ? ᱵᱟᱨᱤᱠᱩᱞ ᱛᱷᱟᱱᱟ, ᱡᱷᱤᱞᱤᱢᱤᱞᱤ ᱟᱣᱩᱴᱯᱳᱥᱴ᱾ ᱧᱮᱞ ᱞᱮᱠᱷᱟᱱ ᱫᱚ, ᱵᱤᱪᱟᱹᱨ ᱞᱮᱠᱷᱟᱱ ᱫᱚ ᱫᱚᱢᱮ ᱜᱮ ᱠᱷᱚᱛᱤᱜ ᱠᱟᱱᱟ, ᱟᱹᱰᱤ ᱡᱳᱨ ᱠᱷᱚᱛᱤᱜ ᱠᱟᱱᱟ᱾ ᱱᱚᱣᱟ ᱠᱷᱚᱛᱤ ᱨᱮᱱᱟᱜ ᱚᱨᱥᱚᱝ ᱢᱟᱱᱮ ᱵᱟᱹᱧ ᱞᱟᱹᱭ ᱫᱟᱲᱮᱭᱟᱜ ᱠᱟᱱᱟ, ᱟᱹᱰᱤ ᱡᱳᱨ ᱠᱷᱚᱛᱤ᱾ নাম? আমার নাম সুব্রত মণ্ডল। আচ্ছা, আপনি? আমি সিভিক ভলান্টিয়ারে কাজ করি। তো যদি কোনো জায়গায় আগুন লাগে থাকে, সেখানে আমরা নিভাই। আবার এমনি তো আমাদেরকে ডিপার্টমেন্ট থেকেও বলা আছে, সেখান থেকেও বলা আছে, যদি কোনো জঙ্গলে আগুন লাগে তাহলে আপনারা যেয়ে নিভাবেন আর কি। আর আগুন লাগলে ওরা খবর পাওয়ার পরও আমাদেরকে ফোন করে যে এখানে আগুন লেগেছে, নিভাতে, হ্যাঁ, যেতে হবে, আমরা যাই আর কি। আচ্ছা, আর এই যে এই জঙ্গল এরকম ভাবে পুড়ে যাচ্ছে, আপনারা কতটা চেষ্টা করছেন যে এই জঙ্গলটাকে রক্ষা করার ব্যাপারে? জঙ্গলটা রক্ষা করার ব্যাপারে তো, মানে, রক্ষা করাটা তো একান্তই দরকার, কারণ অক্সিজেনের যা অভাব, গাছপালার যা অভাব, তাতে মানুষের খুব অসুবিধা হচ্ছে, আর জীবজন্তুরও খুব ইয়া হচ্ছে আর কি। হ্যাঁ, অসহায় পড়ে আছে, আগুন লাগিয়ে দিলে অনেক জীবজন্তু হাবিজাবি নষ্ট হয়ে যাচ্ছে আর কি, প্রাকৃতিক। চারদিকে আগুন লেগেছে, দেখছেন গোটাই। হ্যাঁ, পুরো জঙ্গলটা আগুন লেগে গেছে। এটা লেগে লেগে আসছে অনেকটাই, কিন্তু যত চেষ্টা পাচ্ছি আমরা নেওয়ার জন্য চেষ্টা চালিয়ে যাচ্ছি। এই যে আমার রঞ্জিত বাবু রয়েছে, সবাই খাটাখাটি করছে আগুন নেওয়ার জন্য। আচ্ছা, কতজন এসেছেন আপনারা? এখানে আমরা আছি মোটামুটি জন চার পাঁচটা। জন চার পাঁচজন, হ্যাঁ। হ্যাঁ। আর আপনাদের আরো স্টাফ নেই? আরো আছে, আরো অন্যদিকে আছে। হ্যাঁ, দেখছি তো পুরো জঙ্গলটা পুরো ধুলো সাফ হয়ে গেছে, একদম পুরো কিছু পাতা, পুরো বড় বড় পাতা দেখছি। কি করবো, লেগে যাচ্ছে। সকাল থেকে আমরা খেটে মরছি, তো আর পাচ্ছি না। এদিকে লাগছে, ওদিকে লাগছে, স্যার, চারদিকে আগুন, আগুন, কোন দিকে কি করবো, এই মাথা সমান করা চাপ। এই যে এই ব্যবস্থা আপনারা আর কি নিচ্ছেন? যদি এই আগুন নেভাবার আরো ব্যবস্থা কি আপনারা নিচ্ছেন? ওই যে আপনার আগুনের মেশিন ওই যে রয়েছে ওই ধারে, নিয়ে গেল, ওদিকে নিমানিমি করছি। ঠিক আছে, নমস্কার। আপনার নামটা? সনাতন ভূঁইয়া। প্রতি বছরই ডিসেম্বর মাস থেকে আমাদের ড্রাই সিজন শুরু হয়। ডিসেম্বর মাসের পরে ডিসেম্বর, জানুয়ারি, ফেব্রুয়ারি, মার্চ, এপ্রিল পর্যন্ত একটা জঙ্গলে আগুন লাগার একটা প্রবণতা থাকে একটা। তা আমাদের জঙ্গলে যে আগুনটা লাগে সেটাকে গ্রাউন্ড ফায়ার বলে, কেননা মাটির যে মানে শুকনো পাতা পড়ে, যে মাটিতে যে পাতা পড়ে সেই পাতার আগুনটাই লাগে। ক্যানোপি ফায়ার এখানে হয় না। আমরা চেষ্টা করছি প্রতি বছরের মতো এই বছরে আমাদের ফরেস্ট ওয়াচারও থাকে এবং তারা আগুন নেভানোর কাজ করে, খবর পাওয়ার সঙ্গে সঙ্গে তারা আগুনটা নেভায়। আর এছাড়াও যাতে মানুষকে সচেতন করা যায় তার জন্য আমরা লিফলেট বিলি করছি, পোস্টার দিচ্ছি বিভিন্ন জায়গাতে, এবং আমাদের বিডব্লিউওরা এবং রেঞ্জ অফিসাররা তারা গ্রামে গ্রামে যে জেএফএমসি আছে সেই জেএফএমসিতে মিটিং করছেন মানুষের সচেতনতা বাড়ানোর জন্য। তো এটা আমরা দেখি ফলপ্রসূ হচ্ছে। তবে এবছরে মাঝে মাঝে বৃষ্টি হওয়ার জন্যে এবছরে সেরকমভাবে আগুনটা লাগেনি, একদম লাগেনি সেভাবে বলবো না, তবে সেভাবে লাগেনি। এছাড়াও আমাদের একটা বিষয় আছে যে স্যাটেলাইটের মাধ্যমে আমরা বুঝতে পারি যে কোথায় আগুন লাগছে, তা আমরা সেই ইনফরমেশন আমাদের কাছে সঙ্গে সঙ্গে পেয়ে যাই। তা সেই ইনফরমেশনের ভিত্তিতেও আমরা স্টাফদেরকে পাঠিয়ে দিই এবং সেখানে স্টাফরা আগুন নিভিয়ে দেয়।